ᱥᱟᱱᱟᱢ ᱠᱚᱜᱮ ᱥᱟᱹᱜᱩᱱ ᱯᱟᱹᱨᱥᱤ ᱢᱟᱦᱟ᱾ ᱥᱟᱹᱜᱩᱱ ᱯᱟᱹᱨᱥᱤ ᱢᱟᱦᱟ᱾ Welcome back. ᱟᱹᱞᱤᱧ ᱫᱚ ᱫᱮᱵᱮᱱᱫᱨᱚ ᱢᱩᱨᱢᱩ, ᱰᱟᱞᱟᱥ, ᱴᱮᱠᱥᱟᱥ, ᱟᱢᱮᱨᱤᱠᱟ ᱠᱷᱚᱱ᱾ ᱟᱨ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱫᱚ ᱢᱟᱭᱱᱟ ᱢᱩᱨᱢᱩ᱾ ᱟᱫᱚ ᱛᱮᱦᱮᱧ ᱫᱚ ᱚᱱᱟ ᱡᱟᱦᱟᱸ ᱥᱟᱱᱛᱟᱞ ᱤᱱᱴᱟᱨᱱᱮᱥᱱᱟᱞ ᱮᱥᱳᱥᱤᱭᱮᱥᱚᱱ ᱞᱮ ᱠᱷᱩᱞᱟᱹᱣ ᱟᱠᱟᱫ ᱱᱚᱰᱮ, ᱵᱟᱹᱠᱤ ᱥᱟᱱᱛᱟᱲ ᱠᱚ ᱥᱟᱞᱟᱜ ᱢᱮᱥᱟ ᱠᱟᱛᱮ, ᱚᱱᱟ ᱪᱮᱫ ᱠᱚᱞᱮ so we can connect all the Santals across the globe, meaning ᱡᱟᱦᱟᱸᱭ ᱠᱚ ᱠᱷᱟᱥ ᱠᱟᱨᱠᱮ ᱵᱟᱦᱨᱮ ᱢᱮᱱᱟᱜ ᱠᱚᱣᱟ, ᱫᱤᱥᱚᱢ ᱨᱮ ᱢᱮᱱᱟᱜ ᱠᱚᱣᱟ, ᱟᱨ ᱩᱱᱠᱩ ᱡᱟᱦᱟᱸ ᱞᱮᱠᱟ ᱠᱟᱛᱮ ᱟᱵᱚ ᱤᱱᱰᱤᱭᱟ ᱨᱮᱱ ᱥᱟᱱᱛᱟᱲ ᱥᱟᱞᱟᱜ ᱥᱮ ᱟᱵᱚᱨᱮᱱ ᱦᱚᱲ ᱥᱟᱞᱟᱜ ᱪᱮᱫ ᱞᱮᱠᱟ ᱠᱟᱛᱮ ᱴᱟᱭ ᱠᱚ ᱥᱴᱨᱚᱝ ᱫᱟᱲᱮᱭᱟᱜᱼᱟ, ᱟᱨ ᱡᱟᱦᱟᱸᱭ ᱠᱚ ᱨᱟᱹᱯᱩᱫ ᱨᱟᱹᱯᱩᱫ ᱫᱷᱟᱨᱟ ᱠᱟᱱᱟ, ᱪᱮᱫ ᱞᱮᱠᱟ ᱠᱟᱛᱮ ᱵᱮᱱᱟᱣ ᱨᱩᱣᱟᱹᱲᱚᱜᱼᱟ, ᱚᱱᱟ ᱨᱮᱱᱟᱜ ᱱᱟᱜ ᱞᱮ ᱪᱮᱥᱴᱟ ᱟᱠᱟᱫᱼᱟ᱾ ᱛᱚ just to share ideas and experiences amongst all Santals, share the ideas for betterment and progress of Santal community in general ᱛᱮ, ᱱᱚᱣᱟ ᱱᱟᱦᱟᱜ ᱞᱮ ᱮᱦᱚᱵ ᱟᱠᱟᱫ ᱟᱞᱮᱭᱟᱜ ᱮᱯᱷᱚᱨᱴ ᱢᱤᱫᱴᱟᱝ᱾ ᱟᱫᱚ ᱱᱚᱣᱟ ᱨᱮᱫᱚ ᱚᱞᱪᱤᱠᱤ ᱟᱨ ᱚᱞᱚᱜ ᱯᱟᱲᱦᱟᱣ ᱨᱚᱲ ᱞᱮᱴᱠᱟ ᱠᱚᱞᱮ ᱪᱮᱫᱟᱣ ᱠᱟᱱᱟ᱾ ᱵᱷᱟᱨᱪᱩᱣᱟᱞᱤ ᱮᱵᱷᱨᱤ ᱣᱤᱠ ᱞᱮ ᱥᱮᱥᱚᱱ ᱞᱮ ᱫᱚᱦᱚᱭᱟ᱾ ᱟᱫᱚ ᱚᱱᱟ ᱫᱚ ᱱᱟᱦᱟᱜ ᱱᱩᱠᱤᱱ ᱜᱮ, ᱢᱟᱭᱱᱚ ᱛᱤᱠᱤᱱ ᱠᱤᱱ ᱞᱤᱰ ᱟᱠᱟᱫᱼᱟ ᱱᱚᱣᱟ ᱮᱯᱷᱚᱨᱴ ᱫᱚ᱾ ᱟᱨ ᱰᱚᱠᱴᱚᱨ ᱡᱷᱟᱲᱮᱥᱣᱚᱨ ᱢᱩᱨᱢᱩ ᱡᱟᱦᱟᱸᱭ ᱠᱟᱱᱟᱰᱟ ᱨᱮ ᱢᱮᱱᱟᱜ ᱠᱤᱱᱟ, ᱩᱱᱠᱤᱱ ᱦᱚᱸᱠᱤᱱ ᱢᱮᱥᱟ ᱟᱠᱟᱱᱟ ᱱᱩᱠᱤᱱ ᱥᱟᱞᱟᱜ᱾ ᱟᱫᱚ ᱚᱱᱟ ᱵᱤᱥᱚᱭ ᱵᱟᱹᱧ ᱞᱟᱹᱭᱟ, ᱚᱠᱟ ᱚᱠᱟ ᱤᱭᱟᱹ ᱥᱤᱭᱟ ᱨᱮ ᱚᱠᱟ ᱚᱠᱟ ᱤᱭᱟᱹ ᱠᱟᱱᱴᱨᱤ ᱨᱮᱱ ᱦᱚᱲ ᱠᱚ ᱦᱳᱭ, ᱦᱳᱭ᱾ ᱟᱫᱚ ᱱᱚᱣᱟ ᱨᱮᱫᱚ ᱱᱤᱛᱚᱜ US ᱠᱷᱚᱱ, ᱠᱟᱱᱟᱰᱟ ᱠᱷᱚᱱ, ᱠᱟᱛᱟᱨ ᱠᱷᱚᱱ, ᱟᱨ ᱟᱯᱮ ᱟᱹᱰᱤ ᱤᱱᱴᱟᱨᱮᱥᱴᱤᱝ ᱵᱩᱡᱷᱟᱹᱣ ᱯᱟᱞᱮᱫ ᱡᱮ ᱟᱵᱚ ᱤᱱᱰᱤᱭᱟ ᱠᱷᱚᱱ ᱦᱚᱸ ᱞᱮᱴᱠᱟ ᱠᱚ ᱢᱮᱥᱟ ᱟᱠᱟᱱᱟ᱾ ᱛᱚ ᱚᱱᱟ ᱵᱩᱡᱷᱟᱹᱣ ᱫᱟᱲᱮᱭᱟᱜ ᱯᱮ ᱛᱤᱱᱟᱹᱜ ᱚᱱᱟ ᱯᱚᱯᱩᱞᱟᱨ ᱵᱩᱡᱷᱟᱹᱜ ᱠᱟᱱᱟ ᱚᱱᱟ ᱯᱨᱳᱜᱨᱟᱢ ᱱᱤᱛᱚᱜ ᱛᱟᱞᱮ᱾ ᱟᱫᱚ ᱢᱟ ᱮᱱᱠᱷᱟᱱ, ᱟᱫᱚ ᱦᱳᱭ, ᱦᱳᱭ, ᱡᱟᱦᱟᱸ ᱞᱮᱠᱟ ᱢᱮᱱ ᱠᱮᱜᱼᱟ ᱠᱤᱱ ᱡᱮ ᱟᱞᱮ ᱤᱱᱰᱤᱭᱟ ᱠᱷᱚᱱ ᱦᱚᱸᱠᱚ ᱢᱮᱥᱟ ᱟᱠᱟᱱ ᱜᱮᱭᱟ᱾ ᱤᱭᱩᱡᱩᱣᱟᱞᱤ ᱟᱞᱮ ᱡᱟᱦᱟᱸ ᱢᱟᱲᱟᱝ ᱫᱚ ᱵᱷᱟᱹᱵᱤ ᱛᱟᱦᱮᱸ ᱞᱮ ᱪᱮ ᱡᱟᱦᱟᱸᱭ ᱜᱮ ᱵᱤᱫᱮᱥ ᱨᱮ ᱢᱮᱱᱟᱜ ᱠᱚᱣᱟ, ᱩᱱᱠᱩ ᱞᱮᱴᱠᱟ ᱥᱮᱬᱟᱜ ᱠᱟᱱᱟ ᱠᱚ, ᱩᱱᱠᱩ ᱜᱮ ᱯᱟᱞᱮᱱ ᱦᱟᱸᱜ ᱟᱵᱚ ᱥᱟᱱᱛᱟᱲ ᱠᱚ ᱵᱟᱠᱚ ᱵᱟᱲᱟᱭ, ᱵᱟᱠᱚ ᱪᱮᱫ ᱫᱟᱲᱮᱭᱟᱜ ᱠᱟᱱᱟ᱾ ᱮᱠᱟᱡ ᱱᱚᱣᱟ ᱠᱟᱹᱴᱤᱡ ᱥᱟᱨᱯᱨᱟᱭᱡᱤᱝ ᱦᱩᱭᱱᱟ ᱡᱮ ᱵᱟᱝ ᱟᱵᱚᱨᱮᱱ ᱤᱱᱰᱤᱭᱟ ᱨᱮᱦᱚᱸ ᱯᱨᱟᱭ ᱟᱹᱰᱤ ᱜᱟᱱ ᱦᱚᱲ ᱥᱟᱱᱛᱟᱲ ᱚᱞ ᱢᱟ ᱯᱷᱚᱨᱜᱮᱴ ᱤᱴ, ᱟᱹᱰᱤ ᱥᱟᱺᱜᱤᱧ ᱠᱟᱛᱷᱟ, ᱨᱚᱲ ᱦᱚᱸ ᱵᱟᱠᱚ ᱵᱟᱲᱟᱭᱟ᱾ ᱟᱫᱚ ᱚᱱᱟ ᱟᱹᱰᱤ ᱢᱮᱡᱚᱨ ᱤᱥᱩ ᱦᱩᱭᱱᱟ᱾ ᱮᱠᱟᱡ ᱚᱱᱟ ᱢᱮᱱᱛᱮ ᱵᱟᱝ ᱵᱟᱠᱚ ᱵᱟᱲᱟᱭᱟ, ᱚᱱᱟ ᱢᱮᱱᱛᱮ ᱡᱮ ᱟᱭᱳ ᱵᱟᱵᱟ ᱫᱚᱠᱚ ᱪᱟᱦᱟᱣ ᱠᱟᱱ ᱜᱮᱭᱟ᱾ ᱮᱠᱟᱡ ᱞᱮᱴᱠᱟ ᱠᱳᱥᱤᱥᱮᱫ ᱜᱮᱭᱟ ᱠᱚ ᱞᱮᱴᱠᱟ ᱟᱞᱮᱨᱮᱱ ᱜᱮ ᱥᱟᱱᱛᱟᱲ ᱨᱚᱲ ᱛᱮᱠᱚ ᱨᱚᱲ ᱢᱟᱠᱚ, ᱚᱞ ᱢᱟᱠᱚ, ᱟᱨ ᱵᱟᱵᱚᱱ ᱪᱮᱫ ᱫᱟᱲᱮᱭᱟᱠᱚ ᱠᱟᱱᱟ᱾ ᱞᱮᱴᱠᱟ ᱚᱱᱟ ᱤᱱᱴᱟᱨᱮᱥᱴ ᱵᱟᱭ ᱦᱤᱡᱩᱜ ᱠᱟᱱᱟ ᱛᱟᱠᱚ᱾ ᱟᱫᱚ ᱚᱱᱟ ᱪᱮᱫ ᱠᱟᱨᱚᱱ ᱠᱟᱱᱟ ᱱᱟᱦᱟᱜ, ᱚᱱᱟᱧ ᱞᱟᱹᱭ ᱥᱚᱫᱚᱨ ᱟᱵᱚᱱᱟ ᱱᱟᱦᱟᱜ᱾ ᱟᱫᱚ ᱚᱱᱟ ᱵᱮᱥᱤᱠᱟᱞᱤ ᱤᱧ ᱢᱮᱱᱟ ᱪᱮ ᱞᱮᱴᱠᱟ ᱫᱚ ᱡᱟᱦᱟᱸ ᱵᱚᱱ ᱯᱮᱴᱟᱨᱱ ᱛᱮᱵᱚᱱ ᱯᱟᱲᱦᱟᱣᱮᱫ ᱠᱚᱣᱟ, ᱡᱩᱫᱤ ᱞᱮᱴᱠᱟ ᱠᱷᱟᱹᱞᱤᱢ ᱞᱟᱹᱭᱟ ᱪᱮ ᱚᱠᱥᱚᱨ ᱮᱠᱞᱟᱢ ᱪᱮᱫ ᱟᱭᱟ, ᱚ, ᱚᱛ, ᱚᱝ, ᱚᱞ, ᱵᱟᱠᱷᱟᱱ ᱚᱱᱞᱤ ᱟᱞᱯᱷᱟᱵᱮᱴ ᱮᱢ ᱪᱮᱫ ᱟᱭᱟ, ᱚᱱᱟ ᱛᱮᱫᱚ ᱤᱱᱴᱟᱨᱮᱥᱴ ᱵᱟᱭ ᱦᱟᱛᱟᱣᱟ᱾ ᱚᱱᱟ ᱯᱨᱳᱜᱨᱟᱢ ᱚᱱᱠᱟ ᱡᱤᱱᱤᱥ ᱛᱟᱦᱮᱱ ᱢᱟ ᱪᱮ ᱩᱱᱤ ᱞᱮᱴᱠᱟ ᱚᱱᱟ ᱢᱟᱱᱮ ᱧᱮᱞ, ᱟᱨᱮ ᱱᱚᱣᱟ ᱨᱮ ᱟᱹᱰᱤ ᱡᱤᱱᱤᱥ ᱛᱤᱧ ᱪᱮᱫᱚᱜ ᱠᱟᱹᱱᱟᱹᱧ, ᱠᱷᱟᱱ ᱚᱴᱳᱢᱮᱴᱤᱠᱞᱤ ᱪᱮᱫ ᱞᱮᱴᱠᱟ ᱪᱮ ᱡᱚᱛᱚ ᱥᱮᱬᱟ ᱦᱚᱲ ᱡᱚᱛᱚ ᱠᱚ ᱠᱩᱥᱤᱭᱟᱜᱼᱟ ᱵᱚᱱ, ᱪᱮᱫ ᱫᱟᱲᱮᱭᱟᱜᱼᱟ ᱵᱚᱱ᱾ ᱚᱱᱟ ᱟᱫᱚ I think ᱤᱧ ᱢᱮᱱᱟ ᱥᱚᱢᱵᱷᱮᱨ ᱚᱱᱟ ᱡᱤᱱᱤᱥ ᱟᱹᱜᱩ ᱠᱮᱫ ᱠᱷᱟᱱ ᱵᱚᱱ ᱟᱵᱚ ᱫᱚᱵᱚᱱ ᱞᱮᱴᱠᱟ ᱫᱚᱵᱚᱱ ᱯᱟᱲᱦᱟᱣ ᱟᱨ ᱚᱞ ᱨᱚᱲ ᱵᱚᱱ ᱪᱮᱫ ᱫᱟᱲᱮᱭᱟᱠᱚ ᱜᱮᱭᱟ᱾ ᱦᱳᱭ, ᱟᱫᱚ ᱚᱱᱟ ᱦᱤᱥᱟᱹᱵ ᱛᱮ ᱪᱤᱠᱟ ᱠᱟᱱᱟ ᱱᱤᱛᱚᱜ ᱱᱩᱠᱤᱱ ᱫᱚ ᱢᱤᱫᱴᱟᱝ ᱞᱮᱝᱜᱩᱭᱮᱡᱽ ᱞᱟᱨᱱᱤᱝ ᱯᱨᱳᱜᱨᱟᱢ ᱠᱚ ᱢᱮᱛᱟᱜᱼᱟ, World Language Learning Program STARTALK᱾ ᱟᱫᱚ ᱱᱚᱣᱟ ᱨᱮᱱᱟᱜ ᱴᱨᱮᱱᱤᱝ ᱠᱤᱱ ᱦᱟᱛᱟᱣ ᱠᱟᱜᱼᱟ ᱤᱭᱩᱱᱤᱵᱷᱟᱨᱥᱤᱴᱤ ᱚᱯᱷ ᱯᱮᱱᱥᱤᱞᱵᱷᱮᱱᱤᱭᱟ ᱯᱷᱤᱞᱟᱰᱮᱞᱯᱷᱤᱭᱟ ᱠᱷᱚᱱ, ᱟᱨ ᱟᱹᱰᱤ ᱥᱮᱫᱟᱭ ᱨᱮ, ᱟᱨ 10-15 ᱵᱚᱪᱷᱚᱨ ᱠᱷᱚᱱ ᱚᱱᱟ ᱨᱮᱱᱟᱜ ᱮᱠᱥᱯᱤᱨᱤᱭᱮᱱᱥ ᱛᱟᱹᱠᱤᱱ ᱢᱮᱱᱟᱜᱼᱟ ᱮᱴᱟᱜ ᱞᱮᱝᱜᱩᱭᱮᱡᱽ ᱠᱚ ᱯᱟᱲᱦᱟᱣ ᱵᱟᱠᱷᱨᱟ᱾ ᱟᱫᱚ ᱚᱱᱟ ᱦᱤᱥᱟᱹᱵ ᱛᱮᱠᱤᱱ ᱞᱟᱹᱭᱟ ᱱᱟᱦᱟᱜ, ᱟᱵᱚ ᱦᱚᱸ ᱟᱵᱚᱨᱮᱱ ᱞᱮᱴᱠᱟ ᱠᱚ ᱪᱮᱫ ᱞᱮᱠᱟ ᱠᱤᱱ ᱯᱟᱲᱦᱟᱣᱮᱫ ᱠᱚᱣᱟ, ᱟᱹᱠᱤᱱ ᱠᱤᱱ ᱟᱨᱠᱤ ᱰᱤᱴᱮᱞ ᱛᱮᱠᱤᱱ ᱞᱟᱹᱭᱟ ᱱᱟᱦᱟᱜ᱾ ᱦᱳᱭ, ᱚᱱᱟ 6 ᱢᱟᱱᱛᱷ ᱨᱮ ᱴᱷᱤᱠᱟᱹᱭᱮᱱ ᱞᱮᱴᱠᱟ ᱤᱱᱴᱟᱨᱮᱥᱴ ᱠᱚ ᱦᱟᱛᱟᱣᱟ᱾ ᱟᱫᱚ ᱱᱚᱰᱮ ᱫᱚ ᱠᱟᱛᱷᱟ ᱦᱩᱭᱩᱜ ᱠᱟᱱᱟ ᱪᱮ ᱞᱮᱴᱠᱟ ᱟᱵᱚ ᱡᱚᱛᱚ ᱵᱟᱲᱟᱭ ᱜᱮ ᱞᱮᱴᱠᱟ ᱟᱵᱚ ᱪᱮᱫ ᱥᱟᱱᱟᱭᱮᱫ ᱠᱚᱣᱟ᱾ ᱟᱫᱚ ᱱᱚᱰᱮ ᱡᱟᱦᱟᱸ ᱠᱳᱥᱤᱥ ᱟᱠᱟᱫᱼᱟ ᱪᱮ ᱞᱮᱴᱠᱟ ᱫᱚ ᱟᱵᱚ ᱵᱚᱱ ᱪᱮᱫ ᱟᱠᱚ ᱠᱷᱟᱱ ᱫᱚ ᱟᱹᱰᱤ ᱯᱨᱚᱠᱟᱨ ᱛᱮᱵᱚᱱ ᱪᱮᱫ ᱫᱟᱲᱮᱭᱟᱠᱚᱣᱟ᱾ ᱢᱤᱫᱴᱤᱡ ᱠᱷᱟᱹᱞᱤ ᱟᱨ ᱟᱞᱮ ᱦᱚᱸ ᱱᱚᱰᱮ ᱪᱮᱥᱴᱟ ᱟᱠᱟᱫ ᱞᱮ ᱜᱮ ᱦᱩᱰᱤᱧ ᱢᱟᱪᱷᱟ ᱠᱩᱨᱩᱢᱩᱴᱩ᱾ ᱟᱫᱚ ᱚᱱᱟᱛᱮ ᱚᱱᱟᱜᱮ ᱞᱟᱹᱭ ᱥᱟᱱᱟᱧ ᱠᱟᱱᱟ ᱡᱮ ᱱᱚᱣᱟ ᱥᱴᱟᱨᱴᱟᱞᱠ ᱡᱟᱦᱟᱸ ᱢᱮᱛᱷᱚᱰ ᱠᱟᱱᱟ, ᱡᱟᱦᱟᱸ ᱛᱮᱠᱤᱱ ᱯᱟᱲᱦᱟᱣᱮᱫ ᱠᱚᱣᱟ ᱱᱤᱛᱚᱜ ᱱᱟᱦᱟᱜ, ᱟᱫᱚ ᱚᱱᱟ ᱨᱮᱠᱚ ᱞᱟᱹᱭ ᱠᱮᱫ ᱞᱮᱠᱟ ᱠᱤᱱ, so they don't not only learn to read and write, ᱦᱮᱸ ᱥᱮ, to speak, but they also learn lot about culture and tradition. ᱟᱫᱚ ᱢᱟᱱᱮ ᱵᱩᱡᱷᱟᱹᱣ ᱠᱟᱜ ᱯᱮ, ᱟᱵᱚ ᱥᱟᱶᱛᱟ ᱠᱟᱞᱪᱟᱨ ᱴᱨᱮᱰᱤᱥᱚᱱ ᱠᱚᱦᱚᱸ ᱠᱚ ᱪᱮᱫ ᱤᱫᱤᱭᱟᱠᱚ ᱚᱱᱟ ᱥᱟᱶᱛᱮ᱾ ᱚᱱᱟ ᱦᱩᱭᱩᱜ ᱠᱟᱱᱟ ᱥᱮᱬᱟ ᱠᱟᱛᱷᱟ᱾ ᱟᱫᱚ ᱤᱱᱟᱹᱠᱷᱟᱱ ᱚᱱᱟ ᱛᱟᱞᱟᱛᱮ ᱪᱮᱫ ᱞᱟᱹᱭ ᱥᱟᱱᱟᱭᱮᱫ ᱞᱤᱧᱟ ᱡᱮ this is not addressing the issue of language, this is addressing a larger, bigger challenge of people getting disconnected, ᱦᱮᱸ ᱥᱮ? ᱡᱟᱦᱟᱸᱭ ᱠᱚ ᱚᱞᱚᱜ ᱯᱟᱲᱦᱟᱜ ᱠᱟᱱᱟ ᱠᱚ, ᱮᱴᱟᱜ ᱠᱟᱞᱪᱟᱨ ᱥᱟᱞᱟᱜ ᱠᱚ ᱢᱮᱥᱟᱜ ᱠᱟᱱᱟ, ᱟᱫᱚ ᱟᱵᱚᱣᱟᱜ ᱠᱟᱞᱪᱟᱨ ᱫᱚᱠᱚ ᱦᱤᱲᱤᱧᱮᱜᱼᱟ ᱥᱮ ᱵᱟᱠᱚ ᱴᱷᱤᱠᱟᱹ ᱡᱚᱝ ᱠᱟᱱᱟ᱾ ᱟᱫᱚ ᱚᱱᱟ ᱨᱮᱱᱟᱜ ᱱᱚᱣᱟ ᱮᱯᱷᱚᱨᱴ ᱨᱮᱫᱚ ᱚᱱᱟ ᱚᱞᱚᱜ ᱯᱟᱲᱦᱟᱣ ᱥᱟᱞᱟᱜ ᱱᱚᱣᱟ ᱦᱚᱸᱠᱚ ᱪᱮᱫᱮᱜᱼᱟ, ᱟᱨ ᱱᱚᱣᱟ ᱜᱮ ᱟᱹᱰᱤ ᱢᱟᱱᱮ ᱦᱟᱭᱞᱟᱭᱤᱴ ᱠᱟᱱ ᱛᱟᱦᱮᱱᱟ ᱠᱟᱛᱷᱟ ᱞᱟᱹᱭ ᱠᱮᱫᱟ᱾ ᱵᱟᱝᱠᱷᱟᱱ ᱚᱞᱚᱜ ᱯᱟᱲᱦᱟᱣ ᱢᱟ ᱫᱤᱠᱩ ᱦᱚᱸᱠᱚ ᱪᱮᱫ ᱫᱟᱲᱮᱭᱟᱜᱼᱟ, ᱚᱞ ᱪᱤᱠᱤ ᱢᱟ, ᱦᱮᱸ ᱥᱮ, ᱨᱚᱲ ᱠᱚ᱾ ᱟᱫᱚ ᱚᱱᱟ ᱵᱷᱮᱜᱟᱨ ᱴᱚᱯᱤᱠ ᱦᱩᱭᱱᱟ᱾ ᱟᱵᱚᱣᱟᱜ ᱫᱚ ᱴᱚᱯᱤᱠ ᱦᱩᱭᱩᱜ ᱠᱟᱱᱟ ᱪᱮᱫ ᱢᱟᱠᱚ ᱟᱨ ᱟᱵᱚᱣᱟᱜ ᱥᱟᱞᱟᱜ ᱠᱚ ᱢᱮᱥᱟᱜ ᱢᱟ᱾ ᱥᱟᱶᱛᱮ ᱢᱮᱥᱟᱜ ᱢᱟᱠᱚ ᱟᱨ ᱠᱚ ᱯᱨᱟᱣᱩᱰ ᱠᱚ ᱯᱷᱤᱞᱤᱝ ᱢᱟ, ᱚᱱᱟ ᱢᱤᱫᱴᱤᱡ ᱛᱟᱠᱚ ᱦᱤᱡᱩᱜ ᱢᱟ ᱡᱤᱱᱤᱥ ᱛᱟᱵᱚᱱ᱾ ᱟᱫᱚ ᱚᱱᱟᱜᱮ ᱱᱟᱜ ᱥᱮᱬᱟ ᱠᱟᱛᱷᱟ ᱫᱚ᱾ ᱟᱨ ᱛᱩᱨᱩᱭ ᱵᱚᱸᱜᱟ ᱨᱮ ᱧᱮᱞ ᱠᱮᱫ, ᱱᱤᱛᱚᱜ ᱢᱟᱱᱮ ᱛᱩᱨᱩᱭ ᱵᱚᱸᱜᱟ ᱜᱟᱱ ᱜᱮ ᱦᱩᱭ ᱠᱟᱱᱟ, ᱚᱞᱨᱮᱰᱤ ᱞᱮ ᱧᱮᱞᱮᱜᱼᱟ ᱞᱮᱴᱠᱟ ᱠᱚᱣᱟᱜ, ᱟᱵᱚ ᱤᱝᱞᱤᱥ ᱛᱮ ᱪᱮᱫ ᱠᱚ ᱞᱟᱹᱭᱟ, ᱟᱯᱷᱤᱱᱤᱴᱤ ᱵᱟᱲᱦᱟᱜ ᱠᱟᱱᱟ ᱟᱵᱚᱣᱟᱜ ᱱᱚᱣᱟ ᱠᱟᱞᱪᱟᱨ ᱴᱨᱮᱰᱤᱥᱚᱱ ᱵᱟᱠᱷᱨᱟ᱾ ᱟᱨ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱵᱚᱱ ᱠᱚᱨᱟᱣ ᱠᱷᱟᱱ, ᱤᱧ ᱦᱤᱥᱟᱹᱵ ᱫᱚᱧ ᱢᱮᱱᱟ ᱡᱮ ᱡᱚᱛᱚ ᱜᱮ ᱡᱟᱦᱟᱸᱭ ᱞᱮᱴᱠᱟ ᱢᱟᱱᱮ ᱡᱚᱛᱚ ᱠᱚ ᱤᱱᱴᱟᱨᱮᱥᱴ ᱠᱚ ᱦᱟᱛᱟᱣᱟ᱾ ᱤᱠᱟᱹ ᱡᱟᱦᱟᱸ ᱚᱱᱟ ᱡᱟᱦᱟᱸ ᱯᱨᱳᱜᱨᱟᱢ ᱚᱱᱠᱟ ᱤᱱᱴᱟᱨᱮᱥᱴᱤᱝ ᱛᱟᱦᱮᱱ ᱢᱟ, ᱵᱟᱠᱷᱟᱱ ᱚᱱᱠᱟ ᱵᱟᱝ ᱛᱟᱦᱮᱸ ᱠᱷᱟᱹᱞᱤ ᱮᱠᱷᱮᱱ ᱮᱱᱮᱡ ᱥᱮᱨᱮᱧ, ᱮᱱᱮᱡ ᱥᱮᱨᱮᱧ, ᱚᱱᱠᱟ ᱫᱚ ᱵᱟᱝ, ᱚᱱᱟ ᱥᱟᱶᱛᱮ ᱮᱰᱩᱠᱮᱥᱚᱱᱟᱞ ᱦᱚᱸ ᱛᱟᱦᱮᱱ ᱢᱟ ᱜᱮ, ᱚᱱᱟ ᱥᱟᱶᱛᱮ ᱢᱤᱫᱴᱤᱡ ᱟᱵᱚ ᱢᱟᱱᱮ ᱡᱚᱛᱚ ᱯᱨᱚᱠᱟᱨ ᱠᱚ ᱜᱮᱭᱟᱱ ᱠᱚ ᱧᱟᱢᱟ, ᱚᱱᱟ ᱡᱚᱛᱚᱣᱟᱜ ᱜᱮᱭᱟᱱ ᱦᱚᱸᱠᱚ ᱧᱟᱢᱟ, ᱚᱱᱟ ᱥᱟᱶᱛᱮ ᱠᱚ ᱮᱴᱟᱜ ᱡᱤᱱᱤᱥ ᱦᱚᱸᱠᱚ ᱪᱮᱫᱚᱜ ᱢᱟ, ᱚᱱᱟᱜᱮ ᱡᱟᱦᱟᱸ ᱟᱵᱚ ᱵᱚᱱ ᱚᱱᱟ ᱥᱳᱥᱟᱭᱴᱤ, ᱵᱮᱥ ᱥᱳᱥᱟᱭᱴᱤ ᱵᱮᱱᱟᱣ ᱵᱟᱠᱷᱨᱟ ᱵᱚᱱ ᱞᱟᱹᱠᱛᱤᱜ ᱠᱟᱱᱟ᱾ ᱟᱫᱚ ᱱᱚᱣᱟ ᱯᱨᱳᱜᱨᱟᱢ ᱨᱮᱱᱟᱜ ᱠᱟᱹᱡ ᱟᱹᱰᱤ ᱨᱚᱲ ᱢᱟ ᱟᱹᱰᱤ ᱰᱷᱮᱨ ᱪᱮᱫ ᱠᱚᱪᱚ ᱞᱤᱧ ᱨᱚᱲ ᱠᱮᱜᱼᱟ᱾ ᱟᱫᱚ ᱠᱟᱹᱡ ᱚᱱᱟ ᱯᱨᱳᱜᱨᱟᱢ ᱨᱮᱱᱟᱜ ᱠᱟᱹᱡ ᱜᱞᱤᱢᱯᱥ ᱦᱚᱸ ᱠᱟᱹᱡ ᱱᱟᱥᱮᱱᱟᱜ ᱯᱳᱨᱥᱚᱱ ᱦᱚᱸ ᱧᱮᱞ ᱧᱚᱜ ᱯᱮ᱾ ᱚᱱᱟ ᱱᱟᱦᱟᱜ ᱟᱫᱚ ᱱᱤᱛᱚᱜ ᱦᱤᱡᱩᱜ ᱠᱟᱱᱟ᱾ ᱟᱫᱚ ᱯᱟᱨᱴ 1, ᱯᱟᱨᱴ 2 ᱨᱮ ᱵᱟᱨᱭᱟ ᱞᱮ ᱫᱚᱦᱚ ᱠᱟᱜᱼᱟ, ᱪᱮᱫ ᱞᱮᱠᱟ ᱚᱱᱟ ᱥᱤᱥᱴᱮᱢ ᱞᱮ ᱯᱟᱲᱦᱟᱣᱮᱫ ᱠᱚᱣᱟ᱾ ᱥᱟᱱᱟᱢ ᱠᱚᱜᱮ ᱥᱟᱹᱜᱩᱱ ᱯᱟᱹᱨᱥᱤ ᱢᱟᱦᱟ᱾ ᱡᱚᱛᱚ ᱠᱚᱜᱮ ᱥᱟᱹᱜᱩᱱ ᱯᱟᱹᱨᱥᱤ ᱢᱟᱦᱟ᱾ ᱟᱨ ᱟᱯᱮ ᱟᱞᱮᱭᱟᱜ ᱯᱟᱹᱨᱥᱤ ᱢᱟᱦᱟ ᱯᱨᱳᱜᱨᱟᱢ ᱱᱟᱜ ᱡᱟᱹᱨᱩᱲ ᱧᱮᱞ ᱯᱮ᱾ ᱚᱱᱟ ᱞᱮᱴᱠᱟ ᱟᱹᱰᱤ ᱥᱚᱠᱛᱚ ᱠᱚ ᱯᱨᱮᱠᱴᱤᱥ ᱟᱠᱟᱫᱼᱟ ᱠᱚ᱾ ᱟᱨ ᱚᱸᱰᱮ ᱜᱮ ᱱᱟᱜ ᱵᱚᱱ ᱧᱮᱞᱟ ᱪᱮ ᱛᱤᱱᱟᱹᱜ ᱜᱟᱱ ᱞᱮᱴᱠᱟ ᱠᱚ ᱪᱮᱫ ᱠᱮᱜᱼᱟ᱾ ᱱᱮᱦᱚᱨ ᱛᱮᱞᱮ ᱮᱦᱚᱵᱟ, ᱡᱟᱦᱟᱸ ᱨᱮ ᱞᱮᱴᱠᱟ ᱠᱚ ᱤᱭᱩᱱᱤᱵᱷᱟᱨᱥᱟᱞ ᱮᱱᱟᱨᱡᱤ ᱥᱟᱞᱟᱜ ᱠᱚ ᱠᱟᱱᱮᱠᱴᱚᱜᱼᱟ ᱟᱨ ᱠᱟᱹᱡ ᱢᱚᱱᱮ ᱠᱚ ᱞᱟᱜᱟᱣ ᱫᱟᱲᱮᱭᱟᱜᱼᱟ ᱯᱟᱲᱦᱟᱣ ᱨᱮ᱾ ᱚᱱᱟ ᱯᱚᱨᱮ ᱫᱚ ᱭᱳᱜᱟ ᱥᱮᱥᱚᱱ ᱦᱩᱭᱩᱜᱼᱟ, ᱡᱟᱦᱟᱸ ᱨᱮ ᱯᱷᱤᱡᱤᱠᱟᱞᱤ ᱢᱟᱠᱚ ᱯᱷᱟᱴᱜᱟᱨ ᱧᱚᱜᱚᱜ ᱜᱮᱭᱟ ᱟᱨ ᱢᱚᱱᱮ ᱠᱚ ᱠᱟᱹᱡ ᱯᱟᱲᱦᱟᱣ ᱨᱮ ᱫᱷᱮᱭᱟᱱ ᱠᱚ ᱞᱟᱜᱟᱣ ᱫᱟᱲᱮᱭᱟᱜ ᱢᱟ ᱞᱮᱠᱟ᱾ ᱱᱤᱛᱚᱜ ᱠᱚᱨᱟᱣ ᱵᱚᱱ ᱠᱟᱹᱡ ᱠᱚ ᱯᱷᱳᱠᱟᱥ ᱧᱚᱜᱚᱜᱼᱟ᱾ ᱮᱠᱥᱟᱨᱥᱟᱭᱤᱡ᱾ ᱥᱳ ᱠᱞᱟᱯᱤᱝ ᱮ ᱵᱟᱲᱟᱭ ᱪᱮᱫ ᱠᱚᱨᱟᱣ ᱠᱚ? ᱟᱨ ᱥᱟᱶᱛᱮ ᱞᱮᱝᱜᱩᱭᱮᱡᱽ ᱦᱚᱸᱠᱚ ᱪᱮᱫᱟ᱾ ᱠᱞᱟᱯᱤᱝ ᱭᱳᱜᱟ᱾ ᱠᱞᱟᱯᱤᱝ ᱮᱠᱥᱟᱨᱥᱟᱭᱤᱡ ᱜᱮ᱾ ᱱᱚᱣᱟ ᱪᱮᱫ ᱠᱟᱱᱟ ᱢᱟᱥᱮ? ᱱᱚᱣᱟ ᱪᱮᱫ ᱠᱚ ᱠᱟᱱᱟ ᱚᱱᱟ ᱫᱚ? What is this one? ᱪᱮᱫ ᱠᱚ ᱢᱮᱛᱟᱜᱼᱟ? ᱠᱟᱹᱴᱩᱵ᱾ ᱟᱨ ᱱᱚᱣᱟ ᱫᱚ, ᱱᱚᱣᱟ ᱫᱚ? ᱮᱸᱜᱟ ᱠᱟᱹᱴᱩᱵ᱾ ᱵᱟᱝᱟ, ᱱᱚᱣᱟ ᱮᱠᱞᱟ, ᱱᱚᱣᱟ ᱮᱠᱞᱟ ᱪᱮᱫ ᱠᱚ ᱢᱮᱛᱟᱜᱼᱟ? ᱨᱟᱢᱟ᱾ ᱨᱟᱢᱟ᱾ ᱱᱮᱞ ᱥᱤ ᱠᱚ ᱱᱚᱣᱟ ᱨᱟᱢᱟ᱾ ᱚᱱᱥ ᱮᱜᱮᱱ, ᱯᱮ ᱫᱷᱟᱣ ᱪᱮ? ᱵᱟᱨᱭᱟ᱾ ᱟᱫᱤᱛᱨᱤ ᱵᱮᱴᱟ, ᱥᱚᱨᱤ, ᱟᱫᱤᱛᱨᱤ, Make your hand little bit like go straight, not like this, okay? Like this. Hitting like this. Okay? Then only ᱛᱤ ᱨᱟᱠᱟᱵ ᱯᱮ᱾ ᱛᱤ ᱨᱟᱠᱟᱵ᱾ ᱤᱰᱤ ᱨᱟᱠᱟᱵ, ᱤᱰᱤ᱾ ᱤᱰᱤ ᱢᱟᱱᱮ ᱡᱟᱝ᱾ ᱤᱰᱤ is like that. ᱱᱚᱣᱟ ᱛᱚᱨᱟ, ᱦᱮᱸ? Like this. Yeah, raise your, yeah, stand on your front foot. ᱟᱨ ᱟᱬᱜᱚ, ᱟᱨ ᱤᱰᱤ ᱟᱬᱜᱚ᱾ ᱱᱚᱣᱟ ᱟᱥᱚᱱ ᱠᱚᱨᱟᱣ ᱠᱷᱟᱱ ᱛᱮ ᱩᱵ ᱥᱩᱞᱟ᱾ ᱟᱨ ᱟᱫᱚ breathe in, ᱪᱮᱛᱟᱱ ᱨᱟᱠᱟᱵ ᱛᱤ, and stay. ᱢᱮᱱ ᱯᱮ ᱢᱚᱱ ᱛᱮ, ᱢᱤᱫ ᱵᱟᱨ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, So, ᱡᱚᱛᱚ ᱦᱚᱲ ᱚᱛ ᱨᱮ ᱫᱩᱲᱩᱵ ᱯᱮ᱾ Sit down, everybody. ᱯᱚᱪᱷᱤᱢᱳᱛᱛᱟᱨᱟᱥᱚᱱ᱾ So, let's do, ᱫᱮᱞᱟ ᱟᱨ ᱫᱷᱟᱣ ᱵᱚᱱ ᱠᱚᱨᱟᱣᱟ ᱯᱚᱪᱷᱤᱢᱳᱛᱛᱟᱨᱟᱥᱚᱱ᱾ ᱢᱤᱫ ᱫᱷᱟᱣ ᱫᱚ ᱪᱮᱫ? ᱢᱟᱱᱮ ᱫᱩᱲᱩᱵ ᱟᱠᱟᱱᱟ ᱯᱮ᱾ Breathe in, okay? ᱥᱟᱦᱮᱫ ᱤᱫᱤ ᱯᱮ, ᱥᱟᱦᱮᱫ ᱵᱷᱤᱛᱨᱟᱹ, ᱛᱤ ᱨᱟᱠᱟᱵ, ᱪᱮᱛᱟᱱ, ᱵᱟᱹᱭ ᱵᱟᱹᱭ ᱛᱮ ᱥᱟᱦᱮᱫ ᱚᱰᱚᱠ ᱯᱮ, ᱵᱟᱹᱭ ᱵᱟᱹᱭ ᱛᱮ ᱱᱚᱰᱮ ᱡᱟᱸᱜᱟ ᱥᱮᱴᱮᱨ ᱯᱮ᱾ And count up to ᱢᱤᱫ, ᱵᱟᱨ, ᱯᱮ᱾ ᱢᱤᱫ, ᱵᱟᱨ, ᱯᱮ᱾ ᱨᱟᱠᱟᱵ, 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 ᱪᱮᱛᱟᱱ, ᱵᱟᱹᱭ ᱵᱟᱹᱭ ᱛᱮ ᱟᱬᱜᱚ᱾ ᱴᱷᱤᱠ? ᱵᱚᱡᱽᱨᱟᱥᱚᱱ ᱫᱩᱲᱩᱵ ᱯᱮ᱾ ᱵᱚᱡᱽᱨᱟᱥᱚᱱ᱾ ᱨᱟᱠᱟᱵ ᱯᱮ᱾ Breathe in and And count up to 10. ᱢᱤᱫ, 10 ᱫᱷᱟᱹᱵᱤᱡ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱟᱨ 10᱾ And come up. Slowly, slowly down. ᱫᱩᱲᱩᱵ ᱯᱮ ᱡᱚᱛᱚ ᱦᱚᱲ᱾ ᱫᱩᱲᱩᱵ ᱱᱟᱯᱮ᱾ ᱵᱟᱱᱟᱨ ᱛᱤ ᱱᱚᱰᱮ᱾ ᱳᱠᱮ, ᱪᱚᱞᱚ ᱢᱤᱫ ᱫᱷᱟᱣ ᱫᱚ, ᱳᱠᱮ? ᱵᱟᱱᱟᱨ ᱛᱤ ᱨᱟᱠᱟᱵ᱾ ᱚᱛ ᱨᱮ ᱫᱚᱦᱚᱭ ᱯᱮ᱾ ᱦᱚᱴᱚᱜ ᱨᱟᱠᱟᱵ᱾ ᱪᱮᱛᱟᱱ᱾ ᱟᱞᱟᱝ ᱚᱰᱚᱠ᱾ ᱟᱨ ᱢᱮᱱ ᱯᱮ ᱟ᱾ ᱚᱱᱟ ᱯᱚᱨᱮ ᱫᱚ ᱢᱤᱫᱴᱮᱱ ᱥᱴᱳᱨᱤ ᱥᱮᱥᱚᱱ ᱞᱮᱠᱟ ᱛᱟᱦᱮᱱᱟ, ᱡᱟᱦᱟᱸ ᱨᱮ ᱵᱷᱮᱜᱟᱨ ᱵᱷᱮᱜᱟᱨ ᱥᱟᱵᱡᱮᱠᱴ ᱨᱮᱱᱟᱜ ᱚᱠᱚᱭ ᱚᱠᱚᱭ ᱪᱮᱫ ᱟᱠᱟᱫ ᱠᱚ? ᱚᱠᱚᱭ ᱞᱟᱭᱤᱱ ᱠᱟᱱᱟ? ᱞᱟᱹᱭ ᱯᱮᱥᱮ᱾ ᱪᱮᱫ ᱟᱠᱚ? ᱪᱚᱞᱚ ᱨᱩᱫᱨᱚ ᱢᱮᱱ ᱢᱮ, ᱪᱚᱞᱚ᱾ ᱟᱞᱜᱟ ᱟᱠᱚᱣᱟᱜ ᱞᱮᱝᱜᱩᱭᱮᱡᱽ ᱛᱮ, ᱟᱠᱚᱣᱟᱜ ᱵᱩᱡᱷᱟᱹᱣ ᱦᱤᱥᱟᱹᱵ ᱛᱮ᱾ ᱫᱤᱱ ᱛᱟᱦᱮᱸ ᱠᱟᱱᱟ᱾ ᱢᱤᱫᱴᱟᱝ ᱠᱟᱹᱦᱩ ᱫᱟᱜ ᱛᱮᱛᱟᱝ ᱠᱮᱫᱮᱭᱟᱭ᱾ ᱫᱟᱨᱮ ᱠᱚᱨᱮ ᱥᱟᱠᱟᱢ ᱠᱚ ᱧᱩᱨ ᱪᱟᱵᱟ ᱮᱱᱟ᱾ ᱳᱠᱮ, ᱱᱮᱠᱥᱴ ᱣᱟᱱ᱾ ᱱᱮᱠᱥᱴ ᱚᱠᱚᱭ ᱠᱟᱱᱟ? ᱨᱟᱠᱷᱤ, ᱟᱢᱟᱜ ᱪᱮ? ᱦᱳᱭ᱾ ᱴᱩᱠᱩᱡ ᱪᱮᱛᱟᱱ ᱨᱮ ᱫᱩᱲᱩᱵ ᱟᱵ ᱮᱱᱟᱭ, ᱫᱟᱜ ᱮ ᱧᱮᱞ ᱠᱮᱜᱼᱟᱭ᱾ ᱫᱟᱜ ᱫᱚ ᱟᱹᱰᱤ ᱞᱟᱛᱟᱨ ᱨᱮ ᱢᱮᱱᱟᱭᱟ᱾ So, ᱚᱱᱮ ᱫᱩᱲᱩᱵ ᱢᱮ ᱢᱟᱱᱮ basically he sit, not ᱫᱩᱲᱩᱵ ᱢᱟᱱᱮ ᱟᱵ ᱟᱨ ᱫᱩᱵ᱾ Sometimes you can use ᱟᱵ for the birds, for people. ᱟᱵᱚ ᱵᱟᱠᱷᱨᱟ ᱫᱚ ᱦᱚᱲ ᱵᱟᱝ᱾ ᱞᱟᱹᱭ ᱢᱮ, ᱥᱟᱨᱤ, ᱥᱮᱭᱟᱨ᱾ ᱢᱤᱫᱛᱮ ᱢᱤᱫᱛᱮ ᱛᱮ ᱟᱹᱰᱤ ᱰᱷᱮᱨ ᱫᱷᱤᱨᱤ ᱪᱟᱰᱚ ᱠᱮᱜᱼᱟᱭ᱾ ᱮᱱᱠᱷᱟᱱ ᱫᱟᱜ ᱪᱮᱛᱟᱱ ᱨᱟᱠᱟᱵ ᱮᱱᱟ᱾ ᱜᱩᱰ᱾ ᱫᱟᱜ ᱪᱮᱛᱟᱱ ᱨᱟᱠᱟᱵ ᱮᱱᱟ ᱪᱮ? ᱚᱸᱰᱮ ᱠᱷᱚᱱ ᱤᱱᱟᱹ ᱮᱠᱫᱚᱢ ᱤᱭᱟᱹ ᱵᱤᱥᱚᱭ᱾ ᱱᱚᱣᱟ, let's start from here. ᱪᱚᱞᱚ, ᱚᱱᱟ ᱪᱮᱫ ᱞᱟᱹᱭ ᱯᱮ ᱞᱚᱜᱚᱱ, ᱱᱚᱣᱟ? ᱱᱚᱣᱟ ᱪᱮᱫ ᱠᱟᱱᱟ? ᱦᱟᱴ᱾ ᱦᱟᱴ ᱢᱟᱱᱮ ᱣᱤᱠ ᱠᱚ ᱢᱮᱛᱟᱜᱼᱟ᱾ ᱦᱟᱴ, this you can see this ᱦ ᱠᱟᱱᱟ, ᱦ and this ᱴ᱾ ᱥᱤᱸᱜᱮ means Monday. ᱥᱤᱱ, ᱥ ᱢᱮ ᱤᱠᱟᱨ ᱜᱮ, ᱥᱤᱸᱜᱮ᱾ ᱚᱱᱠᱟ ᱚᱞᱟ ᱠᱚ ᱪᱮ? ᱥᱤᱸᱜᱮ᱾ ᱚᱛᱮ, ᱚᱛᱮ, ᱵᱟᱞᱮ, ᱵᱟᱹᱵᱩ, ᱵᱟᱹᱴᱤ, ᱦᱩᱲᱩ, ᱥᱟᱹᱜᱩᱱ, ᱥᱟᱹᱨᱫᱤ᱾ ᱟᱨ ᱚᱱᱟ ᱯᱚᱨᱮ ᱫᱚ ᱚᱱᱟ ᱡᱚᱢ ᱧᱩᱣᱟᱜ ᱥᱟᱞᱟᱜ ᱪᱮᱫ ᱞᱮᱠᱟ ᱠᱚ ᱪᱮᱫ ᱫᱟᱲᱮᱭᱟᱜᱼᱟ ᱞᱮᱝᱜᱩᱭᱮᱡᱽ, ᱚᱱᱟ ᱦᱩᱭᱩᱜ ᱠᱟᱱᱟ ᱢᱤᱫᱴᱟᱝ ᱥᱮᱥᱚᱱ, ᱡᱟᱦᱟᱸ ᱛᱤᱥ ᱠᱚᱨᱮ ᱚᱱᱠᱟ ᱠᱚᱨᱟᱣ ᱦᱩᱭᱩᱜᱼᱟ ᱢᱮᱥᱟᱢᱤᱥᱤ᱾ ᱟᱨ ᱱᱚᱣᱟ ᱫᱚ ᱚᱱᱟ ᱥᱟᱶᱛᱮ ᱢᱤᱫᱴᱟᱝ ᱰᱮᱢᱳ ᱞᱮᱠᱟ ᱦᱩᱭᱩᱜ ᱠᱟᱱᱟ, ᱡᱟᱦᱟᱸ ᱨᱮ ᱡᱟᱦᱟᱱᱟᱜ ᱵᱮᱱᱟᱣ ᱦᱩᱭᱩᱜ ᱠᱟᱱᱟ ᱟᱨ ᱵᱮᱱᱟᱣ ᱥᱟᱶ ᱥᱟᱶ ᱛᱮᱠᱚ ᱧᱮᱞ ᱤᱫᱤᱭᱮᱫᱼᱟ, ᱪᱮᱫ ᱤᱫᱤᱭᱮᱫᱼᱟ ᱠᱚ᱾ ᱱᱚᱣᱟ ᱡᱟᱥᱴ it is like, ᱱᱚᱣᱟ ᱫᱚ ᱛᱟᱦᱮᱨ ᱠᱟᱱᱟ, it's a green ᱛᱟᱦᱮᱨ᱾ ᱪᱮᱫ ᱠᱟᱱᱟ ᱢᱟᱥᱮ ᱞᱟᱹᱭ ᱯᱮᱥᱮ? ᱪᱮᱫ ᱠᱟᱱᱟ? ᱛᱟᱦᱮᱨ ᱠᱟᱱᱟ᱾ ᱪᱮᱫ ᱠᱟᱱᱟ? ᱪᱮᱫ ᱯᱷᱨᱩᱴᱥ ᱠᱟᱱᱟ? ᱛᱟᱦᱮᱨ᱾ ᱢᱮᱱ ᱢᱮ᱾ ᱛᱟᱦᱮᱨ᱾ ᱡᱟᱦᱟᱸ ᱵᱚᱱ ᱢᱮᱱᱟ ᱟᱡ ᱠᱩᱠᱩᱢᱵᱟᱨ᱾ ᱠᱩᱠᱩᱢᱵᱟᱨ ᱤᱧ ᱛᱟᱦᱮᱨ, ᱳᱠᱮ᱾ ᱛᱟᱦᱮᱨ᱾ ᱡᱩᱫᱤ ᱱᱚᱣᱟ ᱵᱚᱱ ᱱᱚᱝᱠᱟ ᱵᱚᱱ ᱜᱮᱫᱮᱜᱼᱟ, just we are cutting like this, ᱱᱚᱣᱟ ᱫᱚᱵᱚᱱ ᱢᱮᱱᱟ ᱜᱮᱫ᱾ You can see me like this. And I cut like this. So ᱱᱚᱣᱟ process ᱫᱚᱵᱚᱱ ᱢᱮᱱᱟ ᱜᱮᱫ᱾ Okay. And the second is I'm going to tell about the chopping. Chopping ᱫᱚ ᱥᱟᱱᱛᱟᱲ ᱛᱮᱵᱚᱱ ᱢᱮᱱᱟ ᱥᱟᱢᱟᱜ᱾ ᱥᱟᱢᱟᱜ is little bit of, when you chop something like that, little bit hard like this, then it is called as a chop. ᱫᱚ ᱩᱨ᱾ ᱩᱨ ᱫᱚ ᱡᱮᱢᱚᱱ ᱱᱚᱣᱟ ᱢᱤᱫᱴᱟᱝ ᱦᱟᱯᱷ ᱵᱚᱭᱮᱞ ᱯᱚᱴᱮᱴᱳ ᱠᱟᱱᱟ, ᱟᱞᱩ ᱠᱟᱱᱟ, ᱱᱚᱣᱟ ᱡᱩᱫᱤ ᱵᱚᱱ ᱱᱚᱝᱠᱟ ᱵᱚᱱ ᱩᱨᱟ, if we peel this, that skin, you can see me, that is called as a ᱢᱟᱥᱮ ᱤᱭᱟᱹ, ᱪᱮᱫ ᱠᱚ ᱢᱮᱛᱟᱜᱼᱟ? ᱥᱨᱮᱭᱟᱥ and ᱥᱨᱩᱛᱤ, ᱯᱤᱝᱠᱤ ᱟᱱᱴᱤ ᱪᱮᱫ ᱪᱤᱠᱟ ᱠᱮᱜᱼᱟᱭ? ᱟᱹᱞᱩᱭ ᱪᱤᱠᱟ ᱠᱮᱜᱼᱟ? ᱟᱹᱞᱩᱭ ᱩᱨ ᱠᱮᱜᱼᱟ᱾ ᱩᱨ᱾ ᱟᱨ ᱚᱱᱟ, ᱟᱨ ᱤᱭᱟᱹ ᱫᱚ, ᱛᱟᱦᱮᱨ ᱫᱚ ᱪᱤᱠᱟ ᱠᱮᱜᱼᱟᱭ? ᱦᱚᱭᱚ ᱠᱮᱜᱼᱟᱭ᱾ ᱢᱮᱱ ᱢᱮ ᱛᱚ᱾ ᱦᱚᱭᱚ ᱠᱮᱜᱼᱟᱭ᱾ ᱛᱟᱭ, ᱦᱳᱭ, ᱦᱚᱭᱚ ᱠᱮᱜᱼᱟᱭ᱾ ᱟᱪᱪᱷᱟ, ᱳᱠᱮ, ᱚᱣᱟᱱ ᱢᱳᱨ, ᱳᱠᱮ, ᱚᱠᱚᱭᱤᱧ ᱠᱩᱞᱤᱭᱮᱭᱟ ᱱᱤᱛ ᱫᱚ? ᱟᱫᱤᱭᱟ, ᱢᱟᱥᱮ ᱞᱟᱹᱭ ᱢᱮᱥᱮ, ᱯᱤᱝᱠᱤ ᱟᱱᱴᱤ ᱪᱮᱫ ᱪᱤᱠᱟ ᱠᱮᱜᱼᱟᱭ? ᱟᱹᱞᱩ ᱫᱚᱭ ᱪᱤᱠᱟ ᱠᱮᱜᱼᱟ? ᱩᱨ ᱠᱮᱜᱼᱟᱭ᱾ ᱟᱹᱞᱩ ᱫᱚᱭ ᱩᱨ ᱠᱮᱜᱼᱟ᱾ ᱟᱨ ᱛᱟᱦᱮᱨ ᱫᱚᱭ ᱪᱤᱠᱟ ᱠᱮᱜᱼᱟ? ᱛᱟᱦᱮᱨ ᱫᱚ ᱦᱚᱭᱚ ᱠᱮᱜᱼᱟᱭ᱾ ᱦᱩᱭᱱᱟ, ᱠᱷᱟᱹᱡᱟᱹᱲᱤ ᱯᱮ ᱫᱚᱦᱚ ᱠᱮᱜᱼᱟ᱾ ᱥᱟᱱᱟᱛ ᱵᱮᱴᱟ ᱠᱚᱨᱟᱣ ᱠᱮᱜᱼᱟ, ᱵᱮᱫᱤ and ᱡᱟᱱᱵᱤ ᱟᱹᱰᱤ ᱠᱷᱟᱹᱡᱟᱹᱲᱤ ᱦᱩᱭᱱᱟ᱾ ᱟᱹᱞᱩ ᱤᱭᱟᱹ ᱢᱮᱥᱟᱭ ᱯᱮ, ᱪᱮᱫ ᱢᱮᱥᱟᱭ ᱯᱮ? ᱱᱚᱣᱟ ᱫᱚ ᱟᱹᱞᱩ ᱪᱤᱠᱟ ᱟᱠᱟᱜᱼᱟ ᱠᱚ, ᱱᱚᱣᱟ ᱫᱚᱠᱚ ᱥᱤᱯᱤ ᱟᱠᱟᱜᱼᱟ ᱠᱚ, ᱦᱮᱸ, ᱥᱤᱯᱤ ᱴᱷᱤᱠ ᱟᱹᱞᱩ᱾ ᱱᱤᱛ ᱯᱤᱝᱠᱤ ᱟᱱᱴᱤ ᱢᱮᱱ ᱠᱮᱫ ᱫᱚᱭ ᱟᱹᱞᱩ ᱠᱚ ᱥᱤᱯᱤᱭᱟ, ᱚᱱᱟ ᱥᱤᱯᱤ ᱴᱷᱤᱠ ᱟᱹᱞᱩ ᱱᱤᱛ ᱫᱚ ᱚᱸᱰᱮ ᱢᱮᱥᱟᱭ ᱯᱮ, ᱢᱮᱥᱟᱭ ᱯᱮ᱾ ᱪᱮᱫ ᱯᱮ ᱱᱚᱣᱟ ᱦᱩᱭᱩᱜ ᱠᱟᱱᱟ, ᱱᱚᱣᱟ ᱪᱮᱫ ᱠᱟᱱᱟ ᱢᱟᱥᱮ ᱞᱟᱹᱭ ᱯᱮ ᱥᱮ, ᱮᱱᱤᱵᱚᱰᱤ ᱜᱮᱥ, ᱪᱮᱫ ᱠᱟᱱᱟ ᱚᱱᱟ ᱫᱚ? ᱠᱩᱠᱩᱢᱵᱟᱨ᱾ ᱠᱩᱠᱩᱢᱵᱟᱨ ᱪᱮᱫ ᱠᱚ ᱢᱮᱛᱟᱜᱼᱟ ᱥᱟᱱᱛᱟᱲ ᱛᱮᱫᱚ? ᱛᱟᱦᱮᱨ᱾ ᱪᱮᱫ ᱠᱚ ᱢᱮᱛᱟᱜᱼᱟ? ᱛᱟᱦᱮᱨ᱾ ᱪᱮᱫ? ᱢᱮᱱᱟᱜ, ᱢᱮᱱᱟᱜ, ᱢᱮᱱᱟᱜ᱾ ᱪᱚᱞᱚ, ᱚᱸᱰᱮ ᱠᱷᱚᱱ ᱛᱮ ᱱᱚᱣᱟ ᱫᱚ ᱪᱮᱫ ᱠᱟᱱᱟ ᱢᱟᱥᱮ? ᱴᱚᱢᱮᱴᱳ᱾ ᱴᱚᱢᱟᱴᱳ᱾ ᱪᱮᱫ ᱠᱚ ᱢᱮᱛᱟᱜᱼᱟ ᱴᱚᱢᱟᱴᱳ ᱫᱚ ᱥᱟᱱᱛᱟᱲ ᱛᱮ? ᱟᱫᱤᱭᱟ, ᱟᱫᱤᱛᱨᱤ? ᱪᱮᱫ ᱠᱚ ᱢᱮᱛᱟᱜᱼᱟ? ᱟᱫᱤᱛᱨᱤ, ᱪᱮᱫ ᱠᱚ ᱢᱮᱛᱟᱜᱼᱟ ᱵᱤᱴᱤ? ᱪᱮᱫ ᱠᱚ ᱢᱮᱛᱟᱜᱼᱟ ᱚᱱᱟ ᱫᱚ? ᱵᱤᱞᱟᱹᱛᱤ᱾ ᱱᱚᱣᱟ ᱫᱚ ᱟᱨ ᱢᱤᱫ ᱫᱤᱱ ᱦᱤᱞᱳᱜ ᱥᱮᱱᱰᱣᱤᱪ ᱠᱚ ᱵᱮᱱᱟᱣᱮᱫᱼᱟ᱾ ᱮᱠ ᱢᱤᱱᱤᱴ, ᱮᱠ ᱢᱤᱱᱤᱴ, ᱞᱤᱞᱤ, ᱢᱮᱛᱟ ᱠᱚᱢ, ᱠᱩᱞᱤ ᱠᱚᱢ ᱪᱮᱫ ᱠᱚᱢ ᱪᱤᱠᱟᱹ ᱠᱮᱫᱟ, ᱢᱮᱛᱟ ᱠᱩᱞᱤ ᱠᱚᱢ᱾ ᱟᱫᱚ ᱱᱚᱣᱟ ᱵᱷᱮᱜᱟᱨ ᱵᱷᱮᱜᱟᱨ ᱫᱤᱱ ᱵᱷᱮᱜᱟᱨ ᱵᱷᱮᱜᱟᱨ ᱮᱠᱴᱤᱵᱷᱤᱴᱤ ᱥᱤᱞᱮᱠᱴ ᱠᱟᱛᱮ ᱱᱚᱣᱟ ᱠᱟᱹᱢᱤ ᱠᱚᱫᱚ ᱠᱚᱨᱟᱣ ᱦᱩᱭᱩᱜᱼᱟ᱾ ᱟᱱᱥᱩᱞ, ᱟᱱᱤᱥᱠᱟ᱾ I mean, test ᱠᱟᱛᱮ ᱠᱚ ᱞᱟᱹᱭᱟ᱾ ᱡᱚᱢ ᱛᱟᱭᱚᱢ ᱵᱚ ᱞᱟᱹᱭᱟ ᱚᱱᱟ᱾ ᱟᱹᱰᱤ ᱥᱤᱵᱤᱞ ᱧᱮᱞᱚᱜ ᱠᱟᱱᱟ᱾ ᱟᱨ ᱱᱚᱣᱟ ᱫᱚᱯᱮ ᱧᱮᱞᱟ ᱟᱨᱴ ᱮᱱᱰ ᱠᱨᱟᱯᱷᱴ ᱠᱚᱨᱟᱣ ᱠᱟᱜᱼᱟ ᱠᱚ ᱥᱚᱦᱨᱟᱭ ᱡᱚᱦᱚᱜ᱾ ᱥᱚᱦᱨᱟᱭ ᱨᱮᱱᱟᱜ ᱰᱤᱴᱮᱞ ᱦᱚᱸᱠᱚ ᱪᱮᱫ ᱠᱮᱜᱼᱟ ᱠᱚ, ᱵᱩᱡᱷᱟᱹᱣ ᱧᱚᱜ ᱠᱮᱜᱼᱟ ᱠᱚ᱾ ᱟᱨ ᱱᱚᱜᱼᱚ ᱱᱚᱣᱟ ᱠᱚ ᱨᱚᱝᱜᱳᱞᱤ ᱠᱚ, ᱫᱤᱭᱟ ᱠᱚ ᱵᱮᱱᱟᱣ ᱠᱮᱜᱼᱟ ᱠᱚ᱾ ᱟᱨ ᱱᱚᱣᱟ ᱯᱮ ᱧᱮᱞᱮᱜᱼᱟ ᱟᱨᱴ ᱮᱱᱰ ᱠᱨᱟᱯᱷᱴ ᱟᱨ ᱢᱤᱫᱴᱟᱝ, ᱚᱱᱟ ᱫᱚ ᱠᱟᱹᱦᱩ ᱠᱚ ᱵᱮᱱᱟᱣᱮᱫ ᱠᱟᱱᱟ᱾ ᱟᱫᱚ ᱱᱚᱣᱟ ᱠᱚᱦᱚᱸ ᱪᱮᱫ ᱞᱮᱠᱟ ᱠᱟᱹᱦᱱᱤ ᱪᱟᱞᱟᱜᱼᱟ, ᱪᱮᱫ ᱞᱮᱠᱟ ᱥᱟᱵᱡᱮᱠᱴ ᱠᱚ ᱪᱮᱫᱟ, ᱡᱟᱦᱟᱸ ᱞᱮᱠᱟᱱᱟᱜ ᱴᱚᱯᱤᱠ ᱠᱚ ᱪᱮᱫᱟ ᱠᱚ, ᱥᱯᱤᱠᱤᱝ ᱪᱮᱫ ᱵᱟᱠᱷᱨᱟ, ᱚᱱᱟ ᱦᱤᱥᱟᱹᱵ ᱛᱮ ᱱᱚᱣᱟ ᱟᱨᱴ ᱮᱱᱰ ᱠᱨᱟᱯᱷᱴ ᱦᱚᱸᱠᱚ ᱵᱮᱱᱟᱣᱟ ᱠᱚ᱾ ᱡᱩᱞᱩᱯ ᱛᱤᱧ ᱜᱮᱫᱮᱜᱼᱟ᱾ ᱱᱮᱠᱥᱴ ᱠᱞᱟᱥ ᱵᱮᱥ ᱜᱟᱱ ᱠᱚᱨᱟᱣ ᱵᱚᱱ ᱮᱠᱪᱩᱭᱮᱞᱤ, ᱦᱮᱸ? ᱛᱤᱱᱟᱹᱜ ᱫᱚ? ᱟᱫᱤ ᱚᱸᱰᱮ ᱠᱷᱚᱱ ᱱᱚᱝᱠᱟ ᱤᱫᱤ ᱠᱮᱜᱼᱟᱢ, ᱱᱚᱣᱟ ᱫᱷᱟᱨᱟ ᱯᱮᱯᱟᱨ ᱱᱚᱝᱠᱟ ᱜᱮᱫ ᱢᱮ ᱟᱨ ᱱᱚᱰᱮ ᱞᱟᱴᱷᱟᱭ ᱢᱮ ᱱᱚᱰᱮ᱾ ᱵᱮᱱᱟᱣ ᱪᱮ ᱦᱚᱨᱚ ᱵᱟᱱᱟ ᱢᱮᱥᱟ ᱠᱟᱛᱮ ᱵᱮᱱᱟᱣ ᱠᱟᱜᱼᱟ ᱠᱤᱱ᱾ ᱟᱪᱪᱷᱟ, ᱵᱟᱱᱟ ᱦᱚᱲ ᱩᱱᱠᱤᱱ ᱫᱚ᱾ ᱳᱠᱮ, ᱵᱮᱥ ᱜᱮ, ᱵᱮᱥ᱾ ᱢᱟᱱᱮ ᱵᱮᱥᱤᱠᱟᱞᱤ ᱳᱵᱷᱟᱨᱚᱞ ᱩᱱᱠᱩ ᱪᱮᱫ ᱞᱟᱹᱜᱤᱫ ᱡᱮᱛᱮ ᱢᱮᱴᱮᱨᱤᱭᱟᱞ ᱢᱮᱥᱟᱢᱤᱥᱤ ᱠᱟᱛᱮ ᱦᱤᱡᱩᱜᱼᱟ, ᱟᱫᱚ ᱩᱱᱠᱩ ᱟᱹᱰᱤ ᱟᱞᱜᱟ ᱛᱮᱠᱚ ᱪᱮᱫ ᱫᱟᱲᱮᱭᱟᱜᱼᱟ᱾ ᱟᱨ ᱚᱱᱟ ᱯᱚᱨᱮ ᱡᱮᱛᱮ ᱠᱷᱚᱱ ᱤᱱᱴᱟᱨᱮᱥᱴᱤᱝ ᱫᱚ ᱵᱚᱱ ᱧᱮᱞᱮᱫ ᱜᱮᱭᱟ ᱱᱟᱦᱟᱜ, ᱱᱚᱣᱟ ᱫᱚ ᱮᱱᱮᱡ ᱥᱮᱨᱮᱧ ᱡᱟᱦᱟᱸ ᱛᱟᱦᱮᱱᱟ, ᱟᱫᱚ ᱚᱱᱟ ᱦᱚᱸ ᱢᱮᱱᱟᱜᱼᱟ ᱞᱮᱥᱚᱱ ᱨᱮ᱾ ᱟᱫᱚ ᱤᱱᱟᱹᱠᱷᱟᱱ ᱢᱟᱱᱮ ᱡᱟᱦᱟᱸᱭ ᱠᱚ ᱵᱟᱝ ᱤᱱᱴᱟᱨᱮᱥᱴ ᱵᱟᱞᱟ ᱦᱚᱸ ᱤᱱᱴᱟᱨᱮᱥᱴ ᱠᱚ ᱦᱟᱛᱟᱣᱟ᱾ ᱟᱨ ᱢᱩᱪᱟᱹᱫ ᱨᱮᱫᱚ ᱱᱚᱝᱠᱟ ᱰᱤᱥᱠᱟᱥᱚᱱ ᱞᱮ ᱫᱚᱦᱚᱭᱟ, ᱠᱟᱹᱡ ᱯᱷᱤᱰᱵᱮᱠ ᱵᱟᱠᱷᱨᱟ ᱠᱚ, ᱡᱟᱦᱟᱱᱟᱜ ᱤᱢᱯᱨᱩᱵᱷᱢᱮᱱᱴ ᱵᱟᱠᱷᱨᱟ ᱠᱚ᱾ ᱜᱩᱰ, ᱜᱩᱰ, ᱜᱩᱰ᱾ ᱵᱮᱥ ᱠᱟᱛᱷᱟ᱾ ᱟᱫᱚ ᱡᱟᱭᱦᱳᱠ, ᱢᱤᱫᱴᱟᱝ ᱠᱚᱢᱯᱞᱤᱴ ᱯᱮᱠᱮᱡᱽ ᱢᱮᱱᱟᱜᱼᱟ, ᱡᱟᱦᱟᱸᱛᱮ ᱞᱮᱴᱠᱟ ᱟᱹᱰᱤ ᱨᱟᱹᱥᱠᱟᱹ ᱨᱟᱹᱥᱠᱟᱹ ᱠᱚ ᱪᱮᱫᱚᱜ ᱠᱟᱱᱟ᱾ ᱵᱩᱡᱷᱟᱹᱣ ᱫᱟᱭ, ᱤᱱᱴᱟᱨᱮᱥᱴ ᱦᱟᱛᱟᱣ ᱫᱟᱭ᱾ ᱩᱱᱤ ᱩᱱᱟᱹᱜ ᱰᱟᱱᱥ ᱠᱚ ᱵᱟᱝ ᱫᱟᱲᱮᱭᱟᱜᱼᱟᱭ, ᱯᱷᱤᱨ ᱵᱷᱤ ᱠᱚᱨᱟᱣ ᱠᱮᱜᱼᱟᱭ᱾ ᱵᱟᱝᱜᱮ, ᱚᱱᱟ ᱫᱚ ᱞᱮᱴᱠᱟ ᱦᱚᱸ ᱛᱟᱦᱮᱸ ᱠᱟᱛᱮ ᱪᱮᱫ ᱚᱱᱟ ᱵᱟᱹᱭ ᱵᱟᱹᱭ ᱛᱮ ᱱᱟ ᱚᱱᱟ ᱫᱚ ᱪᱮᱫ, ᱚᱱᱟ ᱫᱚ ᱠᱚᱢᱯᱟᱞᱥᱟᱨᱤ ᱵᱟᱝ ᱠᱟᱱᱟ, ᱚᱱᱟ ᱫᱚ ᱩᱱᱤ ᱵᱷᱳᱠᱟᱞ ᱫᱷᱟᱨᱟ ᱜᱮᱭᱟᱭ, ᱢᱚᱛᱞᱚᱵ, he is speaking, so very good. ᱜᱟᱞᱢᱟᱨᱟᱣ ᱟᱹᱰᱤ ᱪᱮᱦᱨᱟ᱾ ᱢᱟᱱᱮ ᱱᱟᱣᱟ ᱦᱤᱥᱟᱹᱵ ᱛᱮ, ᱱᱤᱭᱩ ᱠᱨᱟᱣᱩᱰ ᱦᱤᱥᱟᱹᱵ ᱛᱮ ᱫᱚ ᱦᱳᱭ, ᱮᱠᱪᱩᱭᱮᱞᱤ ᱟᱯᱱᱟᱨ ᱯᱷᱨᱮᱱᱰ ᱥᱟᱨᱠᱮᱞ ᱵᱷᱤᱛᱨᱤ ᱨᱮ ᱴᱷᱤᱠ ᱜᱮ ᱛᱟᱦᱮᱱᱟ ᱠᱚ, ᱠᱟᱹᱡ ᱪᱩᱞᱩᱝ ᱱᱤᱭᱩ ᱯᱷᱨᱮᱱᱰ ᱥᱟᱨᱠᱮᱞ ᱨᱮ ᱠᱟᱹᱡ ᱪᱩᱞᱩᱝ ᱞᱟᱡᱟᱜ ᱟᱠᱚ, they will take time to talk. ᱠᱚ ᱚᱱᱟ ᱛᱟᱦᱮᱱ No, but they are talking, I think. They are talking. ᱢᱟᱱᱮ ᱜᱤᱫᱽᱨᱟᱹ ᱴᱟᱭᱤᱢ ᱞᱟᱜᱟᱜᱼᱟ ᱥᱟᱢᱜᱮ ᱨᱮ, ᱥᱟᱢᱜᱮ ᱫᱚᱠᱚ ᱥᱟᱢᱜᱮᱜ ᱜᱮᱭᱟ, ᱢᱟᱱᱮ ᱟᱞᱴᱤᱢᱮᱴᱞᱤ ᱚᱱᱠᱟ ᱱᱚᱝᱠᱟ ᱜᱮ ᱠᱚᱱᱴᱤᱱᱤᱣᱟᱥ ᱠᱞᱟᱥ ᱤᱫᱤ ᱞᱮᱠᱷᱟᱱ ᱥᱟᱢᱜᱮ ᱟᱠᱚ᱾ ᱡᱮᱢᱚᱱ ᱱᱤᱛᱚᱜ ᱡᱟᱦᱟᱸᱭ ᱦᱩᱭ ᱱᱟ ᱮᱦᱚᱵ ᱠᱷᱚᱱ ᱡᱟᱦᱟᱸᱭ ᱠᱞᱟᱥ ᱮᱫᱟ, ᱩᱱᱠᱩ ᱫᱚ ᱟᱠᱚ ᱫᱚᱠᱚ ᱵᱟᱰᱟᱭ ᱟᱠᱟᱫ ᱠᱚᱣᱟ, ᱛᱚ ᱩᱱᱠᱩ ᱠᱚ ᱥᱟᱢᱜᱮ ᱠᱟᱱᱟ, ᱴᱷᱤᱠ ᱠᱚ ᱵᱩᱡᱷᱟᱹᱣᱮᱫᱼᱟ᱾ ᱚᱱᱠᱟ ᱜᱮ ᱱᱤᱛᱚᱜ ᱱᱟᱜ ᱥᱟᱱᱟᱛᱮ ᱦᱤᱡᱩᱜ ᱠᱟᱱᱟ ᱱᱟᱠᱤᱱ ᱡᱟᱱ᱾ ᱟᱨ ᱯᱟᱨᱴ 2 ᱧᱮᱞ ᱟᱞᱚᱯᱮ ᱦᱤᱲᱤᱧᱟ, ᱡᱟᱦᱟᱸ ᱨᱮ ᱰᱚᱠᱴᱚᱨ ᱡᱷᱟᱲᱮᱥᱣᱚᱨ ᱢᱩᱨᱢᱩ ᱠᱟᱱᱟᱰᱟ ᱠᱷᱚᱱ ᱚᱞ ᱪᱤᱠᱤ ᱠᱤᱱ ᱯᱟᱲᱦᱟᱣᱮᱫ ᱠᱚᱣᱟ ᱞᱮᱴᱠᱟ ᱠᱚ᱾ ᱡᱟᱦᱟᱱᱟᱜ, anybody else has any other special comments, anything other ideas ᱠᱚ ᱮᱱᱠᱷᱟᱱ ᱟᱹᱰᱤ ᱜᱷᱟᱹᱲᱤᱡ ᱫᱚ ᱵᱟᱵᱚᱱ ᱛᱟᱦᱮᱱᱟ᱾ ᱨᱤᱱᱟ ᱛᱤᱠᱤᱱ ᱠᱚᱥᱪᱮᱱ ᱛᱟᱦᱮᱸ ᱠᱟᱱᱟ, ᱪᱮᱫ ᱪᱚᱝ ᱞᱟᱹᱭ ᱵᱤᱱ᱾ ᱚ, ᱦᱳᱭ, ᱦᱳᱭ, ᱱᱮ, ᱮᱠᱪᱩᱭᱮᱞᱤ ᱫᱚᱧ ᱦᱤᱲᱤᱧ ᱠᱮᱫᱟ ᱚᱱᱟ ᱤᱭᱟᱹᱛᱮ᱾ ᱚ, ᱮᱠᱪᱩᱭᱮᱞᱤ ᱚᱱᱟ ᱞᱮᱴᱟᱨᱥ ᱛᱟᱦᱮᱱᱟ ᱪᱮ, AFZN, ᱚᱱᱟ ᱮᱲ ᱠᱚ ᱢᱮᱱᱟ ᱪᱮ ᱮᱨ ᱠᱚ ᱢᱮᱱᱟ ᱮᱠᱪᱩᱭᱮᱞᱤ? ᱠᱟᱦᱤᱸᱠᱤ ᱱᱟ ᱢᱤᱫ ᱫᱤᱱ ᱤᱧ ᱧᱮᱞᱮᱫ ᱛᱟᱦᱮᱸᱫ ᱡᱮ ᱠᱤᱪᱷᱩ ᱡᱟᱭᱜᱟ ᱨᱮ ᱪᱮ ᱮᱲ ᱢᱮᱱᱟᱜᱼᱟ ᱟᱨ ᱠᱤᱪᱷᱩ ᱡᱟᱭᱜᱟ ᱨᱮ ᱮᱨ ᱢᱮᱱᱟᱜᱼᱟ ᱮᱠᱪᱩᱭᱮᱞᱤ᱾ ᱛᱚ ᱮᱠᱡᱟᱠᱴᱞᱤ ᱚᱱᱟ ᱫᱚ ᱪᱮᱫ ᱠᱟᱱᱟ ᱱᱟᱦᱟᱜ?